ᱤᱭᱩᱱᱤᱭᱚᱱ ᱢᱤᱱᱤᱥᱴᱨᱤ ᱚᱯᱷ ᱠᱚᱢᱟᱨᱥ ᱟᱨ ᱤᱱᱰᱟᱥᱴᱨᱤ ᱢᱤᱱᱤᱥᱴᱨᱤ ᱞᱟᱹᱭ ᱠᱮᱫᱟᱭ ᱡᱮ ᱯᱤᱮᱢ ᱢᱳᱫᱤ ᱛᱤᱦᱤᱧ Make in India for the World subject ᱨᱮ ᱵᱟᱡᱮᱴ ᱛᱟᱭᱱᱚᱢ ᱣᱮᱵᱤᱱᱟᱨ ᱨᱮ ᱥᱮᱞᱮᱫᱚᱜ ᱟᱭ᱾ ᱛᱤᱦᱤᱧ ᱤᱭᱩᱱᱤᱭᱚᱱ ᱢᱤᱱᱤᱥᱴᱟᱨ ᱯᱤᱡᱩᱥ ᱜᱳᱭᱮᱞ ᱱᱚᱣᱟ ᱠᱟᱹᱢᱤ ᱦᱚᱨᱟᱭ ᱮᱛᱚᱦᱚᱵᱟ ᱟᱡᱟᱜ ᱫᱟᱢᱟᱱ ᱠᱟᱛᱷᱟ ᱢᱟᱫᱽᱫᱷᱚᱢ ᱛᱮ᱾ ᱢᱤᱱᱤᱥᱴᱨᱤᱭᱟᱜ ᱞᱟᱹᱭ ᱡᱮ ᱱᱚᱣᱟ ᱣᱮᱵᱤᱱᱟᱨ ᱢᱮᱱᱩᱯᱷᱮᱠᱪᱟᱨᱤᱝ, ᱮᱠᱥᱯᱳᱨᱴ ᱟᱨ ᱮᱢᱮᱥᱮᱢᱤ ᱨᱮ ᱠᱮᱴᱮᱡ ᱦᱚᱪᱚ ᱞᱟᱹᱜᱤᱫ ᱛᱮ ᱱᱚᱣᱟ ᱱᱟᱯᱟᱭ ᱯᱟᱹᱣᱲᱤ ᱠᱟᱱᱟ᱾ ᱟᱨ ᱥᱟᱶᱛᱮ ᱱᱚᱣᱟ ᱠᱟᱹᱢᱤ ᱦᱚᱨᱟ ᱨᱮ ᱟᱨᱦᱚᱸ ᱢᱟᱨᱟᱝ ᱢᱟᱨᱟᱝ ᱟᱹᱜᱩᱣᱟᱹᱱ ᱠᱚ ᱥᱮᱞᱮᱫ ᱠᱚ ᱛᱟᱦᱮᱱᱟ᱾ ᱢᱚᱬᱮ ᱜᱚᱴᱟᱝ ᱯᱚᱱᱚᱛ ᱨᱮ ᱵᱤᱫᱷᱟᱱ ᱥᱚᱵᱷᱟ ᱵᱟᱪᱷᱱᱟᱣ ᱦᱩᱭᱩᱜ ᱠᱟᱱᱟ᱾ ᱛᱤᱦᱤᱧ ᱩᱛᱛᱚᱨ ᱯᱨᱚᱫᱮᱥ ᱨᱮ ᱛᱩᱨᱩᱭ ᱛᱷᱚᱠ ᱨᱮᱱᱟᱜ ᱵᱷᱳᱴᱤᱝ ᱦᱩᱭᱩᱜ ᱠᱟᱱᱟ᱾ ᱛᱤᱦᱤᱧᱟᱜ ᱵᱷᱳᱴᱤᱝ ᱫᱚ 10 ᱜᱚᱴᱟᱝ ᱦᱚᱱᱚᱛ ᱨᱮᱱᱟᱜ 57 ᱜᱚᱴᱟᱝ ᱥᱤᱴ ᱨᱮ ᱦᱩᱭᱩᱜ ᱠᱟᱱᱟ᱾ ᱡᱟᱦᱟᱸ ᱦᱚᱱᱚᱛ ᱠᱚᱨᱮ ᱵᱷᱳᱴᱤᱝ ᱦᱩᱭᱩᱜ ᱠᱟᱱᱟ, ᱚᱱᱟ ᱦᱚᱱᱚᱛ ᱠᱚᱫᱚ ᱦᱩᱭᱩᱜ ᱠᱟᱱᱟ ᱟᱢᱵᱮᱫᱠᱚᱨ ᱱᱚᱜᱚᱨ, ᱵᱚᱞᱨᱟᱢᱯᱩᱨ, ᱥᱤᱫᱽᱫᱷᱟᱨᱛᱷ ᱱᱚᱜᱚᱨ, ᱵᱟᱥᱛᱤ, ᱥᱟᱱᱛ ᱠᱚᱵᱤᱨ ᱱᱚᱜᱚᱨ, ᱢᱚᱦᱟᱨᱟᱡᱽᱜᱚᱸᱡᱽ, ᱜᱳᱨᱚᱠᱷᱯᱩᱨ, ᱠᱩᱥᱤᱱᱚᱜᱚᱨ, ᱫᱮᱣᱨᱤᱭᱟ ᱟᱨ ᱵᱟᱞᱤᱭᱟ᱾ ᱛᱤᱦᱤᱧᱟᱜ ᱵᱷᱳᱴᱤᱝ ᱞᱟᱹᱜᱤᱫ ᱛᱮ ᱵᱟᱪᱷᱱᱟᱣ ᱰᱟᱹᱦᱤ ᱨᱮ 676 ᱜᱚᱴᱟᱝ ᱠᱮᱱᱰᱤᱰᱮᱴ ᱢᱮᱱᱟᱜ ᱠᱚᱣᱟ᱾